ᱥᱟᱱᱟᱢ ᱠᱚ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱤᱧ ᱜᱮ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱧᱮᱞ ᱠᱟᱱᱟ ᱥᱟᱱᱛᱷᱟᱞ ᱤᱱᱯᱷᱚᱨᱢᱮᱥᱚᱱ ᱤᱭᱩᱴᱤᱭᱩᱵᱽ ᱪᱮᱱᱮᱞ᱾ ᱛᱚ ᱪᱮᱫ ᱞᱮᱠᱟ ᱛᱷᱟᱢᱵᱱᱮᱞ ᱯᱮ ᱧᱮᱞ ᱟᱠᱟᱫ ᱞᱮᱠᱟ ᱜᱮ ᱛᱮᱦᱮᱧᱟᱜ ᱵᱷᱤᱰᱤᱭᱳ ᱦᱚᱸᱵᱚᱱ ᱮᱦᱚᱵᱟ᱾ ᱛᱷᱚᱲᱟ ᱫᱤᱱ ᱞᱟᱦᱟ ᱜᱮᱵᱚᱱ ᱟᱸᱡᱚᱢ ᱞᱮᱫᱟ ᱡᱮ ᱡᱷᱟᱲᱠᱷᱚᱸᱰ ᱨᱮ ᱯᱮᱴᱨᱳᱞ ᱨᱮᱭᱟᱜ ᱥᱟᱵᱥᱤᱰᱤ ᱧᱟᱢᱚᱜᱼᱟ, ᱟᱨ ᱚᱱᱟ ᱫᱤᱱ ᱫᱚ ᱛᱤᱭᱟᱹᱜ ᱪᱩᱠᱟᱹᱣ ᱠᱟᱱᱟ᱾ 26 ᱡᱟᱱᱩᱣᱟᱨᱤ 2022 ᱠᱷᱚᱱ ᱯᱮᱴᱨᱳᱞ ᱨᱮᱭᱟᱜ ᱥᱟᱵᱥᱤᱰᱤ ᱧᱟᱢᱚᱜᱼᱟ᱾ ᱛᱚ ᱚᱱᱟ ᱢᱟᱲᱟᱝ ᱨᱮᱵᱚᱱ ᱵᱟᱲᱟᱭ ᱞᱟᱹᱜᱤᱫ CM support ᱭᱳᱡᱽᱱᱟ ᱫᱚ ᱪᱮᱫ ᱠᱟᱱᱟ? CM support ᱭᱳᱡᱽᱱᱟ ᱫᱚ ᱯᱮᱴᱨᱳᱞ ᱥᱟᱵᱥᱤᱰᱤ ᱭᱳᱡᱽᱱᱟ ᱠᱟᱱᱟ, ᱚᱠᱟᱴᱟᱜ ᱫᱚ ᱢᱚᱴᱚᱨ ᱥᱟᱭᱠᱮᱞ ᱜᱮ, ᱮᱠᱮᱱ ᱴᱩ ᱦᱩᱭᱞᱟᱨ ᱞᱟᱹᱜᱤᱫ ᱜᱮ ᱱᱚᱣᱟ ᱭᱳᱡᱽᱱᱟ ᱫᱚᱭ ᱯᱷᱤᱴ ᱮᱫᱟ ᱟᱨ ᱮᱴᱟᱜ ᱠᱚ ᱞᱟᱹᱜᱤᱫ ᱫᱚ ᱵᱟᱝ᱾ ᱛᱚ ᱛᱮᱦᱮᱧᱟᱜ ᱵᱷᱤᱰᱤᱭᱳ ᱨᱮᱵᱚᱱ ᱜᱟᱞᱢᱟᱨᱟᱣᱟ CM support ᱭᱳᱡᱽᱱᱟ ᱨᱮ ᱟᱵᱮᱫᱚᱱ ᱞᱟᱹᱜᱤᱫ ᱟᱨ ᱪᱮᱫ ᱪᱮᱫ ᱠᱚ ᱡᱟᱹᱨᱩᱲᱟ, ᱟᱵᱚ ᱴᱷᱮᱱ ᱪᱮᱫ ᱪᱮᱫ ᱫᱚᱥᱛᱟᱣᱮᱡᱽ ᱦᱩᱭᱩᱜ ᱡᱟᱹᱨᱩᱲᱟ ᱟᱨ ᱚᱠᱟᱴᱟᱜ ᱦᱚᱛᱮ ᱛᱮᱫᱚ ᱟᱵᱚ CM support ᱭᱳᱡᱽᱱᱟ ᱨᱮᱭᱟᱜ ᱞᱟᱵᱷ ᱵᱚᱱ ᱧᱟᱢ ᱫᱟᱲᱮᱭᱟᱜᱼᱟ᱾ ᱛᱚ ᱫᱮᱞᱟ ᱵᱚᱱ ᱮᱛᱚᱦᱚᱵ ᱞᱟᱹᱜᱤᱫ ᱵᱷᱤᱰᱤᱭᱳ ᱵᱮᱜᱚᱨ ᱵᱤᱞᱚᱢ ᱟᱛᱮ᱾ ᱢᱤᱫᱴᱟᱝ ᱟᱵᱮᱫᱚᱠ, ᱢᱤᱫᱴᱟᱝ ᱞᱟᱵᱷᱟᱨᱛᱷᱤ ᱡᱩᱫᱤ CM support ᱭᱳᱡᱽᱱᱟ ᱨᱮ ᱟᱵᱮᱫᱚᱱ ᱟᱠᱟᱫ ᱠᱷᱟᱡ ᱟᱨ ᱮᱞᱤᱡᱤᱵᱚᱞ ᱜᱮ ᱠᱷᱟᱡ, ᱛᱚ ᱩᱱᱤ ᱫᱚ ᱢᱟᱹᱦᱱᱟᱹ ᱨᱮ 10 ᱞᱤᱴᱟᱨ ᱯᱮᱴᱨᱳᱞ ᱨᱮᱭᱟᱜ ᱥᱟᱵᱥᱤᱰᱤ ᱧᱟᱢᱟ᱾ ᱛᱚ ᱪᱮᱫ ᱞᱮᱠᱟ ᱧᱟᱢᱟ? ᱢᱟᱱ ᱞᱤᱭᱟ ᱵᱟᱡᱟᱨ ᱨᱮ, ᱯᱮᱴᱨᱳᱞ ᱯᱟᱢᱯ ᱨᱮ ᱯᱮᱴᱨᱳᱞ ᱨᱮᱭᱟᱜ ᱫᱟᱢ ᱡᱩᱫᱤ 100 ᱴᱟᱠᱟ ᱞᱤᱴᱟᱨ ᱠᱟᱱ ᱠᱷᱟᱡ, ᱛᱚ 25 ᱴᱟᱠᱟ ᱩᱱᱤ ᱫᱚ ᱥᱟᱵᱥᱤᱰᱤ ᱧᱟᱢᱟ᱾ ᱛᱚ ᱱᱚᱣᱟ ᱥᱟᱵᱥᱤᱰᱤ ᱫᱚ ᱯᱮᱴᱨᱳᱞ ᱯᱟᱢᱯ ᱨᱮᱫᱚ ᱰᱟᱭᱨᱮᱠᱴ ᱫᱚ ᱵᱟᱭ ᱧᱟᱢᱟ, ᱚᱱᱟ ᱞᱟᱹᱜᱤᱫ ᱫᱚ ᱩᱱᱤ ᱟᱭᱟᱜ ᱵᱮᱝᱠ ᱮᱠᱟᱣᱩᱱᱴ ᱨᱮ ᱥᱟᱵᱥᱤᱰᱤ ᱧᱟᱢᱟ᱾ ᱛᱚ ᱟᱜᱟᱨ 100 ᱴᱟᱠᱟ ᱨᱮᱭᱟᱜ ᱯᱮᱴᱨᱳᱞ ᱮ ᱯᱮᱨᱮᱡ ᱮ ᱠᱟᱱ ᱠᱷᱟᱡ ᱟᱨ 100 ᱴᱟᱠᱟ ᱞᱤᱴᱟᱨ ᱯᱮᱴᱨᱳᱞ ᱨᱮᱭᱟᱜ ᱫᱟᱢ ᱠᱟᱱ ᱠᱷᱟᱡ, ᱛᱚ 1 ᱞᱤᱴᱟᱨ ᱯᱮᱴᱨᱳᱞ ᱯᱮᱨᱮᱡ ᱨᱮ ᱩᱱᱤ ᱡᱩᱫᱤ 100 ᱴᱟᱠᱟ ᱞᱟᱜᱟᱣ ᱟᱫᱮ ᱠᱷᱟᱡ, ᱛᱚ 25 ᱴᱟᱠᱟ ᱫᱚ ᱩᱱᱤ ᱫᱚ ᱮᱠᱟᱣᱩᱱᱴ ᱨᱮ ᱧᱟᱢᱟ᱾ ᱱᱚᱣᱟ ᱫᱚ ᱯᱮᱴᱨᱳᱞ ᱯᱟᱢᱯ ᱨᱮᱫᱚ ᱰᱟᱭᱨᱮᱠᱴ ᱫᱚ ᱵᱟᱭ ᱧᱟᱢᱟ᱾ ᱠᱷᱟᱡ ᱫᱚ ᱟᱭᱢᱟ ᱦᱚᱲ ᱱᱚᱝᱠᱟ ᱦᱚᱸᱵᱚᱱ ᱦᱩᱫᱤᱥ ᱫᱟᱲᱮᱭᱟᱜᱼᱟ ᱡᱮ ᱯᱮᱴᱨᱳᱞ ᱯᱟᱢᱯ ᱨᱮ ᱡᱩᱫᱤ ᱤᱧᱤᱧ ᱥᱮᱱ ᱟᱠᱟᱱ ᱠᱷᱟᱡ, ᱛᱚ ᱯᱮᱴᱨᱳᱞ ᱨᱮᱭᱟᱜ ᱚᱠᱟ ᱥᱟᱵᱥᱤᱰᱤ ᱠᱟᱱᱟ 25 ᱴᱟᱠᱟ, ᱚᱱᱟ ᱫᱚ ᱯᱟᱥᱮᱡ ᱯᱮᱴᱨᱳᱞ ᱯᱟᱢᱯ ᱨᱮ ᱠᱚᱢ ᱠᱟᱛᱮ 100 ᱴᱟᱠᱟ ᱞᱤᱴᱟᱨ ᱵᱚᱫᱚᱞ ᱛᱮ ᱤᱧ ᱫᱚ 75 ᱴᱟᱠᱟ ᱞᱤᱴᱟᱨ ᱯᱮᱴᱨᱳᱞ ᱠᱚ ᱤᱢᱟᱹᱧᱟ᱾ ᱱᱚᱝᱠᱟ ᱫᱚ ᱵᱟᱝ ᱠᱟᱱᱟ, ᱚᱱᱟ ᱫᱚ ᱥᱟᱵᱥᱤᱰᱤ ᱧᱟᱢᱚᱜᱼᱟ ᱮᱠᱟᱣᱩᱱᱴ ᱨᱮ᱾ ᱚᱱᱟ ᱤᱭᱟᱹᱛᱮ ᱱᱚᱣᱟ ᱨᱮ ᱨᱮᱡᱤᱥᱴᱨᱮᱥᱚᱱ ᱞᱟᱹᱜᱤᱫ ᱥᱮ ᱱᱚᱣᱟ ᱞᱟᱵᱷ ᱧᱟᱢ ᱞᱟᱹᱜᱤᱫ ᱟᱭᱢᱟ ᱞᱮᱠᱟᱱᱟᱜ ᱯᱨᱚᱥᱮᱥ ᱦᱩᱭᱩᱜ ᱠᱟᱱᱟ᱾ ᱱᱚᱣᱟ ᱞᱟᱹᱜᱤᱫ 19 ᱡᱟᱱᱩᱣᱟᱨᱤ 2022 ᱨᱮᱫᱚ ᱢᱤᱫᱴᱟᱝ ᱟᱯᱞᱤᱠᱮᱥᱚᱱ ᱠᱚ ᱞᱚᱧᱪ ᱠᱮᱫᱟ, ᱟᱨ ᱱᱚᱣᱟ ᱟᱯᱞᱤᱠᱮᱥᱚᱱ ᱚᱠᱟᱨᱮ ᱧᱟᱢᱚᱜᱼᱟ ᱚᱱᱟ ᱨᱮᱭᱟᱜ ᱦᱚᱸᱵᱚᱱ ᱜᱟᱞᱢᱟᱨᱟᱣᱟ᱾ ᱡᱟᱦᱟᱸᱭ ᱡᱩᱫᱤ CM support ᱭᱳᱡᱽᱱᱟ ᱨᱮᱭᱟᱜ ᱞᱟᱵᱷ ᱧᱟᱢ ᱯᱮ ᱜᱚᱴᱟᱭᱮᱫ ᱠᱟᱱ ᱠᱷᱟᱡ, ᱛᱚ ᱚᱱᱟ ᱞᱟᱹᱜᱤᱫ ᱨᱮᱡᱤᱥᱴᱨᱮᱥᱚᱱ ᱦᱩᱭᱩᱜ ᱠᱟᱱᱟ᱾ ᱨᱮᱡᱤᱥᱴᱨᱮᱥᱚᱱ ᱞᱟᱹᱜᱤᱫ ᱫᱚ ᱢᱤᱫᱴᱟᱝ ᱟᱯᱞᱤᱠᱮᱥᱚᱱ ᱰᱟᱣᱩᱱᱞᱳᱰ ᱦᱩᱭᱩᱜ ᱠᱟᱱᱟ, CM support ᱧᱩᱛᱩᱢ ᱛᱮᱜᱮ ᱱᱚᱣᱟ ᱟᱯᱞᱤᱠᱮᱥᱚᱱ ᱧᱟᱢᱚᱜ ᱠᱟᱱᱟ᱾ ᱟᱨ ᱱᱚᱣᱟ ᱟᱯᱞᱤᱠᱮᱥᱚᱱ ᱫᱚ ᱯᱞᱮ ᱥᱴᱳᱨ ᱨᱮᱫᱚ ᱵᱟᱝ ᱧᱟᱢᱚᱜᱼᱟ, ᱱᱚᱣᱟ ᱫᱚ ᱜᱩᱜᱚᱞ ᱠᱨᱳᱢ ᱨᱮ ᱪᱟᱞᱟᱣ ᱠᱟᱛᱮ ᱥᱮ ᱡᱟᱦᱟᱸᱴᱟᱜ ᱵᱨᱟᱣᱡᱟᱨ ᱨᱮ ᱪᱟᱞᱟᱣ ᱠᱟᱛᱮ ᱜᱮ CM support app ᱡᱩᱫᱤ ᱵᱚᱱ ᱴᱟᱭᱤᱯ ᱞᱮᱠᱷᱟᱡ, ᱛᱚ ᱟᱭᱢᱟ ᱜᱚᱴᱮᱡ ᱣᱮᱵᱥᱟᱭᱤᱴ ᱦᱤᱡᱩᱜᱼᱟ, ᱡᱟᱦᱟᱸᱴᱟᱜ ᱣᱮᱵᱥᱟᱭᱤᱴ ᱠᱷᱚᱡ ᱜᱮ ᱱᱚᱣᱟ ᱯᱮ ᱰᱟᱣᱩᱱᱞᱳᱰ ᱫᱟᱲᱮᱭᱟᱜᱼᱟ ᱟᱯᱞᱤᱠᱮᱥᱚᱱ᱾ ᱟᱨ ᱯᱮ ᱨᱮᱡᱤᱥᱴᱨᱮᱥᱚᱱ ᱫᱟᱲᱮᱭᱟᱜᱼᱟ᱾ ᱛᱚ ᱨᱮᱡᱤᱥᱴᱨᱮᱥᱚᱱ ᱞᱟᱹᱜᱤᱫ ᱪᱮᱫ ᱪᱮᱫ ᱠᱚ ᱞᱟᱜᱟᱜᱼᱟ, ᱚᱱᱟ ᱵᱟᱵᱚᱛ ᱨᱮ ᱢᱤᱫ ᱵᱟᱨ ᱠᱟᱛᱷᱟ ᱵᱚᱱ ᱜᱟᱞᱢᱟᱨᱟᱣ ᱞᱟᱹᱜᱤᱫ᱾ ᱥᱟᱱᱟᱢ ᱠᱷᱚᱱ ᱢᱟᱲᱟᱝ ᱨᱮ ᱨᱮᱡᱤᱥᱴᱨᱮᱥᱚᱱ ᱞᱟᱹᱜᱤᱫ ᱫᱚ ᱚᱠᱚᱭ ᱞᱟᱵᱷᱩᱠ ᱠᱟᱱᱟᱭ ᱩᱱᱤᱭᱟᱜ ᱧᱩᱛᱩᱢ ᱨᱟᱥᱚᱱ ᱠᱟᱨᱰ ᱨᱮ ᱦᱩᱭᱩᱜ ᱡᱟᱹᱨᱩᱲᱟ, ᱪᱮᱫᱟᱜ ᱛᱮ ᱱᱚᱣᱟ CM support ᱭᱳᱡᱽᱱᱟ ᱫᱚ ᱨᱟᱥᱚᱱ ᱠᱟᱨᱰ ᱫᱷᱟᱨᱤ ᱞᱟᱹᱜᱤᱫ ᱜᱮ ᱯᱮᱴᱨᱳᱞ ᱥᱟᱵᱥᱤᱰᱤ ᱭᱳᱡᱽᱱᱟ ᱠᱟᱱᱟ᱾ ᱚᱱᱟ ᱤᱭᱟᱹᱛᱮ ᱡᱟᱦᱟᱸᱭ ᱡᱩᱫᱤ ᱟᱵᱮᱫᱚᱱᱮᱫ ᱠᱟᱱ ᱠᱷᱟᱡ, ᱛᱚ ᱩᱱᱤᱭᱟᱜ ᱧᱩᱛᱩᱢ ᱨᱟᱥᱚᱱ ᱠᱟᱨᱰ ᱨᱮ ᱦᱩᱭᱩᱜ ᱡᱟᱹᱨᱩᱲᱟ᱾ ᱫᱚᱥᱟᱨ ᱯᱚᱭᱮᱱᱴ ᱫᱚ ᱱᱚᱣᱟ ᱠᱟᱱᱟ, CM support ᱭᱳᱡᱽᱱᱟ ᱨᱮᱭᱟᱜ ᱞᱟᱵᱷ ᱧᱟᱢ ᱞᱟᱹᱜᱤᱫ ᱫᱚ ᱚᱱᱟ ᱨᱟᱥᱚᱱ ᱠᱟᱨᱰ ᱨᱮ ᱡᱟᱦᱟᱸ ᱛᱤᱱᱟᱹᱜ ᱦᱚᱲᱟᱜ ᱜᱮ ᱧᱩᱛᱩᱢ ᱢᱮᱱᱟᱜᱼᱟ, ᱡᱚᱛᱚ ᱦᱚᱲᱟᱜ ᱟᱫᱷᱟᱨ ᱱᱚᱢᱵᱚᱨ ᱫᱚ ᱵᱷᱮᱨᱤᱯᱷᱟᱭ ᱦᱩᱭᱩᱜ ᱡᱟᱹᱨᱩᱲᱟ ᱨᱟᱥᱚᱱ ᱠᱟᱨᱰ ᱥᱚᱸᱜᱮ, ᱭᱟᱱᱤ ᱨᱟᱥᱚᱱ ᱠᱟᱨᱰ ᱥᱚᱸᱜᱮ ᱞᱤᱝᱠ ᱦᱩᱭᱩᱜ ᱡᱟᱹᱨᱩᱲᱟ ᱟᱫᱷᱟᱨ ᱱᱚᱢᱵᱚᱨ᱾ ᱛᱮᱥᱟᱨᱟᱜ ᱯᱚᱭᱮᱱᱴ ᱫᱚ ᱱᱚᱣᱟ ᱠᱟᱱᱟ, ᱡᱩᱫᱤ ᱡᱟᱦᱟᱸᱭ ᱟᱵᱮᱫᱚᱠ CM support ᱭᱳᱡᱽᱱᱟ ᱨᱮ ᱟᱵᱮᱫᱚᱱᱮᱫ ᱠᱟᱱ ᱠᱷᱟᱡ, ᱛᱚ ᱩᱱᱤᱭᱟᱜ ᱵᱮᱝᱠ ᱮᱠᱟᱣᱩᱱᱴ, ᱟᱫᱷᱟᱨ ᱠᱟᱨᱰ ᱟᱨ ᱢᱳᱵᱟᱭᱤᱞ ᱱᱚᱢᱵᱚᱨ ᱦᱩᱭᱩᱜ ᱡᱟᱹᱨᱩᱲᱟ᱾ ᱟᱨ ᱢᱳᱵᱟᱭᱤᱞ ᱱᱚᱢᱵᱚᱨ ᱦᱚᱸ ᱚᱱᱟᱜᱮ, ᱩᱱᱤᱭᱟᱜ ᱵᱮᱝᱠ ᱮᱠᱟᱣᱩᱱᱴ ᱟᱫᱷᱟᱨ ᱠᱟᱨᱰ ᱥᱚᱸᱜᱮ ᱞᱤᱝᱠ ᱦᱩᱭᱩᱜ ᱡᱟᱹᱨᱩᱲᱟ ᱟᱨ ᱟᱫᱷᱟᱨ ᱠᱟᱨᱰ ᱫᱚ ᱢᱳᱵᱟᱭᱤᱞ ᱱᱚᱢᱵᱚᱨ ᱥᱚᱸᱜᱮ ᱞᱤᱝᱠ ᱦᱩᱭᱩᱜ ᱡᱟᱹᱨᱩᱲᱟ᱾ ᱡᱩᱫᱤ ᱟᱫᱷᱟᱨ ᱠᱟᱨᱰ ᱥᱚᱸᱜᱮ ᱢᱳᱵᱟᱭᱤᱞ ᱱᱚᱢᱵᱚᱨ ᱞᱤᱝᱠ ᱵᱟᱹᱱᱩᱜ ᱠᱷᱟᱡ, ᱛᱚ ᱞᱚᱜᱤᱱ ᱨᱮ ᱛᱷᱚᱲᱟ ᱜᱟᱱ ᱢᱩᱥᱠᱤᱞᱚᱜ ᱦᱩᱭᱩᱜᱼᱟ᱾ ᱚᱱᱟ ᱤᱭᱟᱹᱛᱮ ᱡᱟᱦᱟᱸᱭ ᱯᱮ ᱟᱵᱮᱫᱚᱱᱮᱫ ᱛᱟᱵᱚᱱ ᱠᱟᱱ ᱠᱷᱟᱡ, ᱛᱚ ᱢᱟᱲᱟᱝ ᱨᱮ ᱢᱳᱵᱟᱭᱤᱞ ᱱᱚᱢᱵᱚᱨ ᱥᱟᱶ ᱟᱯᱱᱟᱨᱟᱜ ᱟᱫᱷᱟᱨ ᱠᱟᱨᱰ ᱱᱚᱢᱵᱚᱨ ᱵᱚᱱ ᱞᱤᱝᱠ ᱢᱟ ᱟᱨ ᱚᱱᱟ ᱱᱚᱢᱵᱚᱨ ᱜᱮ ᱵᱮᱝᱠ ᱮᱠᱟᱣᱩᱱᱴ ᱥᱚᱸᱜᱮ ᱦᱚᱸᱵᱚᱱ ᱞᱤᱝᱠ ᱦᱚᱪᱚᱭ ᱢᱟ᱾ ᱯᱩᱱᱟᱜ ᱯᱚᱭᱮᱱᱴ ᱫᱚ ᱱᱚᱣᱟ ᱠᱟᱱᱟ, ᱟᱵᱮᱫᱚᱠ ᱴᱷᱮᱡ ᱢᱤᱫᱴᱟᱝ ᱢᱚᱴᱚᱨ ᱵᱟᱭᱤᱠ ᱦᱩᱭᱩᱜ ᱡᱟᱹᱨᱩᱲ ᱜᱮᱭᱟ ᱟᱨ ᱚᱱᱟ ᱢᱚᱴᱚᱨ ᱵᱟᱭᱤᱠ ᱫᱚ ᱟᱭᱟᱜ ᱧᱩᱛᱩᱢ ᱛᱮ ᱦᱩᱭᱩᱜ ᱡᱟᱹᱨᱩᱲ ᱜᱮᱭᱟ᱾ ᱡᱟᱦᱟᱸᱭ ᱡᱩᱫᱤ ᱟᱵᱮᱫᱚᱱᱮᱫ ᱠᱟᱱ ᱠᱷᱟᱡ CM support ᱭᱳᱡᱽᱱᱟ ᱨᱮ, ᱛᱚ ᱩᱱᱤ ᱴᱷᱮᱡ ᱢᱤᱫᱴᱟᱝ ᱢᱚᱴᱚᱨ ᱵᱟᱭᱤᱠ ᱦᱩᱭᱩᱜ ᱫᱚ ᱡᱟᱹᱨᱩᱲ ᱜᱮᱭᱟ ᱟᱨ ᱚᱱᱟ ᱵᱟᱭᱤᱠ ᱨᱮᱭᱟᱜ ᱱᱚᱢᱵᱚᱨ ᱫᱚ ᱟᱭᱟᱜ ᱧᱩᱛᱩᱢ ᱨᱮᱜᱮ ᱦᱩᱭᱩᱜ ᱡᱟᱹᱨᱩᱲᱟ᱾ ᱢᱮᱛᱟᱜ ᱢᱮ, ᱵᱟᱭᱤᱠ ᱫᱚ ᱟᱭᱟᱜ ᱧᱩᱛᱩᱢ ᱛᱮ ᱨᱮᱡᱤᱥᱴᱨᱮᱥᱚᱱ ᱦᱩᱭᱩᱜ ᱡᱟᱹᱨᱩᱲᱟ᱾ ᱢᱚᱬᱮᱭᱟᱜ ᱯᱚᱭᱮᱱᱴ ᱫᱚ ᱱᱚᱣᱟ ᱠᱟᱱᱟ, ᱡᱟᱦᱟᱸᱭ ᱟᱵᱮᱫᱚᱱᱮᱫ ᱠᱟᱱ ᱠᱷᱟᱡ CM support ᱭᱳᱡᱽᱱᱟ ᱨᱮ, ᱩᱱᱤᱭᱟᱜ ᱟᱭᱟᱜ ᱵᱟᱭᱤᱠ ᱦᱩᱭᱩᱜ ᱥᱟᱶ ᱥᱟᱶᱛᱮ ᱟᱭᱟᱜ ᱢᱤᱫᱴᱟᱝ ᱰᱨᱟᱭᱵᱷᱤᱝ ᱞᱟᱭᱥᱮᱱᱥ ᱦᱚᱸ ᱦᱩᱭᱩᱜ ᱡᱟᱹᱨᱩᱲ ᱜᱮᱭᱟ᱾ ᱡᱩᱫᱤ ᱰᱨᱟᱭᱵᱷᱤᱝ ᱞᱟᱭᱥᱮᱱᱥ ᱵᱟᱝ ᱛᱟᱦᱮᱱ ᱠᱷᱟᱡ, ᱛᱚ CM support ᱭᱳᱡᱽᱱᱟ ᱨᱮᱭᱟᱜ ᱞᱟᱵᱷ ᱫᱚ ᱵᱟᱵᱚᱱ ᱧᱟᱢ ᱫᱟᱲᱮᱭᱟᱜᱼᱟ᱾ ᱛᱩᱨᱩᱭᱟᱜ ᱯᱚᱭᱮᱱᱴ ᱨᱮᱫᱚ ᱱᱚᱣᱟ ᱠᱟᱱᱟ, ᱟᱵᱮᱫᱚᱠᱟᱜ ᱢᱚᱴᱚᱨ ᱵᱟᱭᱤᱠ ᱫᱚ ᱡᱷᱟᱲᱠᱷᱚᱸᱰ ᱨᱮᱭᱟᱜ ᱡᱟᱦᱟᱸᱴᱟᱜ ᱡᱤᱞᱟ ᱨᱮᱭᱟᱜ ᱜᱮ ᱨᱮᱡᱤᱥᱴᱨᱮᱥᱚᱱ ᱦᱩᱭᱩᱜ ᱡᱟᱹᱨᱩᱲᱟ, ᱭᱟᱱᱤ ᱡᱷᱟᱲᱠᱷᱚᱸᱰ ᱨᱮᱭᱟᱜ ᱵᱟᱭᱤᱠ ᱜᱮ ᱦᱩᱭᱩᱜ ᱡᱟᱹᱨᱩᱲᱟ, ᱡᱷᱟᱲᱠᱷᱚᱸᱰ ᱠᱷᱚᱱ ᱵᱟᱦᱨᱮ ᱨᱮᱭᱟᱜ ᱵᱟᱭᱤᱠ ᱫᱚ ᱮᱞᱟᱣᱩᱰ ᱵᱟᱹᱱᱩᱜᱼᱟ᱾ ᱛᱚ ᱱᱚᱜᱼᱚᱭ ᱱᱚᱣᱟ ᱠᱚ ᱯᱚᱭᱮᱱᱴ ᱢᱮᱱᱟᱜᱼᱟ CM support ᱭᱳᱡᱽᱱᱟ ᱨᱮ ᱟᱵᱮᱫᱚᱱ ᱞᱟᱹᱜᱤᱫ᱾ ᱟᱹᱰᱤ ᱢᱩᱥᱠᱤᱞ ᱫᱚ ᱵᱟᱝ ᱠᱟᱱᱟ, ᱮᱠᱫᱚᱢ ᱟᱥᱟᱱ ᱠᱟᱛᱷᱟ ᱠᱟᱱᱟ᱾ ᱡᱩᱫᱤ ᱱᱚᱣᱟ ᱛᱩᱨᱩᱭ ᱜᱚᱴᱮᱡ ᱯᱚᱭᱮᱱᱴ ᱟᱯᱮ ᱴᱷᱮᱡ ᱮᱠᱫᱚᱢ ᱨᱮᱰᱤ ᱜᱮ ᱠᱷᱟᱡ, ᱛᱚ CM support ᱭᱳᱡᱽᱱᱟ ᱨᱮ ᱛᱤᱦᱤᱧ ᱜᱮᱯᱮ ᱮᱯᱞᱟᱭ ᱫᱟᱲᱮᱭᱟᱜᱼᱟ᱾ ᱟᱨ ᱱᱚᱣᱟ ᱮᱯᱞᱟᱭ ᱞᱟᱹᱜᱤᱫ ᱢᱟᱧ ᱞᱟᱹᱭ ᱠᱮᱫ, ᱯᱞᱮ ᱥᱴᱳᱨ ᱨᱮᱫᱚ ᱱᱚᱣᱟ ᱮᱯᱞᱤᱠᱮᱥᱚᱱ ᱫᱚ ᱵᱟᱝ ᱧᱟᱢᱚᱜ ᱠᱟᱱᱟ᱾ ᱱᱚᱣᱟ ᱮᱯᱞᱤᱠᱮᱥᱚᱱ ᱫᱚ ᱡᱟᱦᱟᱸᱴᱟᱜ ᱵᱨᱟᱣᱡᱟᱨ ᱠᱷᱚᱡ ᱜᱮ ᱥᱮᱸᱫᱽᱨᱟ ᱠᱟᱛᱮ APK file download ᱠᱟᱛᱮ ᱤᱱᱥᱴᱚᱞ ᱛᱟᱵᱚᱱ ᱯᱮ ᱟᱨ ᱚᱱᱟ ᱠᱷᱚᱡ ᱜᱮ ᱨᱮᱡᱤᱥᱴᱨᱮᱥᱚᱱ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱱᱚᱰᱮ ᱜᱮᱵᱚᱱ ᱢᱩᱪᱟᱹᱫᱟ, ᱟᱨ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾